ᱠᱳᱨᱳᱱᱟ ᱯᱚᱨᱮ ᱥᱚᱵᱥᱮ ᱡᱟᱫᱟ ᱛᱟᱵᱟᱦᱤ 2023 ᱯᱩᱨᱵᱤ ᱵᱷᱟᱨᱚᱛ ᱨᱮ ᱦᱩᱭ ᱠᱟᱱᱟ᱾ ᱠᱟᱨᱚᱱ ᱦᱩᱭᱩᱜ ᱠᱟᱱᱟ ᱦᱮᱞᱯᱷᱚᱞ, ᱯᱷᱞᱳᱰᱥ ᱟᱨ ᱞᱮᱱᱰᱥᱞᱟᱭᱤᱰ᱾ ᱱᱤᱭᱟᱹ ᱯᱮᱭᱟ ᱡᱤᱱᱤᱥ ᱛᱮ ᱯᱩᱨᱵᱤ ᱵᱷᱟᱨᱚᱛ ᱨᱮ ᱯᱩᱨᱤ ᱛᱟᱨᱟ ᱛᱟᱵᱟᱦᱤ ᱢᱟᱪᱟᱣ ᱟᱠᱟᱫᱼᱟ᱾ ᱯᱩᱨᱵᱤ ᱵᱷᱟᱨᱚᱛ ᱡᱟᱦᱟᱸ ᱨᱟᱡᱽᱡᱚ ᱢᱮᱱᱟᱜᱼᱟ, ᱦᱤᱢᱟᱪᱚᱞ ᱯᱨᱚᱫᱮᱥ, ᱡᱟᱦᱟᱸ ᱨᱮ ᱞᱮᱱᱰᱥᱞᱟᱭᱤᱰ ᱦᱩᱭᱩᱜ ᱠᱟᱱᱟ, ᱩᱛᱛᱚᱨ ᱯᱨᱚᱫᱮᱥ, ᱩᱛᱛᱚᱨᱟᱠᱷᱚᱸᱰ, ᱯᱟᱧᱡᱟᱵᱽ, ᱦᱚᱨᱤᱭᱟᱱᱟ, ᱫᱮᱞᱦᱤ, ᱱᱤᱭᱟᱹ ᱠᱚᱨᱮ ᱜᱚᱴᱟ ᱵᱟᱲ ᱨᱮᱱᱟᱜ ᱦᱟᱞᱚᱛ ᱵᱮᱱᱟᱣ ᱟᱠᱟᱫᱼᱟ᱾ ᱟᱨ ᱦᱟᱞ ᱦᱤ ᱯᱷᱤᱞᱦᱟᱞ ᱠᱷᱚᱵᱚᱨ ᱵᱚ ᱟᱸᱡᱚᱢ ᱞᱮᱫ ᱛᱟᱦᱮᱸᱜᱼᱟ ᱨᱟᱡᱚᱥᱛᱷᱟᱱ ᱨᱮᱱᱟᱜ, ᱡᱟᱦᱟᱸ 16 ᱡᱩᱱ ᱨᱮ ᱥᱟᱭᱠᱞᱳᱱ ᱦᱮᱡ ᱞᱮᱱ ᱛᱟᱦᱮᱸᱜᱼᱟ᱾ ᱛᱚ ᱮᱠᱪᱩᱭᱮᱞᱤ ᱱᱚᱣᱟ ᱠᱚ ᱡᱟᱦᱟᱸ ᱛᱤᱱᱟᱹᱜ ᱜᱮ ᱟᱵᱫᱟ ᱦᱩᱭᱩᱜ ᱠᱟᱱᱟ, ᱪᱮᱫ ᱠᱷᱟᱹᱛᱤᱨ ᱦᱩᱭᱩᱜ ᱠᱟᱱᱟ? ᱡᱟᱦᱟᱸ ᱛᱤᱱᱟᱹᱜ ᱜᱮ ᱟᱵᱫᱟ ᱦᱩᱭᱩᱜ ᱠᱟᱱᱟ, ᱪᱮᱫ ᱱᱚᱣᱟ ᱨᱮᱱᱟᱜ ᱥᱚᱞᱤᱭᱩᱥᱚᱱ ᱢᱮᱱᱟᱜᱼᱟ ᱥᱮ ᱱᱚᱣᱟ ᱵᱚᱱ ᱠᱚᱢ ᱫᱟᱲᱮᱭᱟᱜᱼᱟ? ᱟᱨ ᱛᱤᱱᱟᱹᱜ ᱯᱚᱥᱤᱵᱤᱞᱤᱴᱤ ᱢᱮᱱᱟᱜᱼᱟ ᱠᱤ ᱱᱚᱣᱟ ᱡᱟᱦᱟᱸ ᱛᱤᱱᱟᱹᱜ ᱟᱵᱫᱟ ᱦᱩᱭᱩᱜ ᱠᱟᱱᱟ, ᱱᱚᱣᱟ ᱠᱚᱵᱚᱱ ᱠᱚᱢ ᱫᱟᱲᱮᱭᱟᱜᱼᱟ? ᱛᱚ ᱡᱚᱦᱟᱨ ᱡᱚᱦᱟᱨ ᱜᱮ, ᱟᱨᱚ ᱢᱤᱫᱴᱮᱱ ᱱᱟᱣᱟ ᱵᱷᱤᱰᱤᱭᱳ ᱨᱮ ᱤᱧ ᱠᱟᱨᱟᱢᱪᱟᱸᱫᱽ ᱥᱚᱨᱮᱱ, ᱥᱟᱱᱛᱟᱲᱤ ᱮᱰᱩᱠᱮᱥᱚᱱ ᱪᱮᱱᱮᱞ ᱨᱮ ᱟᱵᱚ ᱟᱯᱰᱮᱴ ᱛᱟᱦᱮᱱ ᱞᱟᱹᱜᱤᱫ ᱨᱮ᱾ ᱛᱚ ᱛᱮᱦᱮᱧᱟᱜ ᱠᱟᱛᱷᱟ ᱫᱚᱧ ᱞᱟᱹᱭᱮᱫ ᱛᱟᱦᱮᱸᱜᱼᱟ, ᱱᱚᱣᱟ ᱡᱟᱦᱟᱸ ᱛᱤᱱᱟᱹᱜ ᱟᱵᱫᱟ ᱦᱩᱭᱩᱜ ᱠᱟᱱᱟ, ᱰᱤᱡᱟᱥᱴᱟᱨ ᱦᱩᱭᱩᱜ ᱠᱟᱱᱟ, ᱪᱮᱫ ᱠᱟᱨᱚᱱ ᱛᱮ ᱦᱩᱭᱩᱜ ᱠᱟᱱᱟ? ᱡᱩᱫᱤ ᱠᱟᱛᱷᱟᱧ ᱞᱟᱹᱭ ᱠᱷᱟᱡ, ᱡᱟᱦᱟᱸ ᱢᱮᱱ ᱨᱤᱡᱚᱱ ᱦᱩᱭᱩᱜᱼᱟ, ᱚᱱᱟ ᱫᱚ ᱜᱞᱳᱵᱟᱞ ᱣᱟᱨᱢᱤᱝ ᱠᱟᱱᱟ᱾ ᱭᱟᱱᱤ ᱠᱤ ᱚᱱᱟ ᱵᱚᱱ ᱠᱞᱟᱭᱢᱮᱴ ᱪᱮᱧᱡᱽ ᱦᱚᱸᱵᱚᱱ ᱞᱟᱹᱭ ᱫᱟᱲᱮᱭᱟᱜᱼᱟ᱾ ᱟᱵᱚ ᱱᱤᱭᱟᱹ ᱠᱟᱨᱚᱱ ᱢᱟᱛᱚ ᱵᱚᱱ ᱵᱩᱡᱷᱟᱹᱣ ᱫᱟᱲᱮᱭᱟᱜ ᱠᱟᱱᱟ, ᱜᱞᱳᱵᱟᱞ ᱣᱟᱨᱢᱤᱝ ᱫᱟᱨᱟᱭ ᱛᱮ ᱱᱚᱣᱟ ᱠᱚ ᱡᱟᱦᱟᱸ ᱛᱤᱱᱟᱹᱜ ᱟᱵᱫᱟ ᱦᱩᱭᱩᱜ ᱠᱟᱱᱟ, ᱱᱚᱣᱟ ᱨᱮᱱᱟᱜ ᱠᱟᱨᱚᱱ ᱠᱟᱱᱟ᱾ ᱢᱤᱫᱴᱤᱡ ᱠᱟᱛᱷᱟ ᱵᱚᱱ ᱱᱤᱭᱟᱹ ᱵᱟᱵᱚᱱ ᱴᱷᱤᱠᱟᱹ ᱫᱟᱲᱮᱭᱟᱜ ᱠᱟᱱᱟ ᱠᱤ ᱱᱚᱣᱟ ᱡᱟᱦᱟᱸ ᱛᱤᱱᱟᱹᱜ ᱜᱮ ᱜᱞᱳᱵᱟᱞ ᱣᱟᱨᱢᱤᱝ ᱭᱟ ᱠᱞᱟᱭᱢᱮᱴ ᱪᱮᱧᱡᱽ ᱦᱩᱭᱩᱜ ᱠᱟᱱᱟ, ᱪᱮᱫ ᱠᱷᱟᱹᱛᱤᱨ ᱛᱮ ᱦᱩᱭᱩᱜ ᱠᱟᱱᱟ? NASA global climate change report ᱢᱩᱛᱟᱵᱤᱠ ᱡᱟᱦᱟᱸ ᱠᱷᱚᱵᱚᱨ ᱟᱸᱡᱚᱢᱚᱜ ᱠᱟᱱᱟ ᱠᱤ ᱠᱟᱨᱵᱚᱱ ᱜᱮᱥ 421 ppm area ᱛᱟᱠ ᱯᱷᱮᱞᱟᱣ ᱠᱟᱱᱟ᱾ ᱡᱟᱦᱟᱸ ᱫᱚᱨᱭᱟ ᱢᱮᱱᱟᱜᱼᱟ, ᱫᱚᱨᱭᱟ ᱱᱤᱛᱚᱜ ᱞᱚᱞᱚᱜ ᱠᱟᱱᱟ, ᱞᱮᱠᱤᱱ ᱦᱟᱞ ᱯᱷᱤᱞᱦᱟᱞ ᱱᱤᱛᱚᱜ ᱠᱷᱚᱵᱚᱨ ᱚᱱᱠᱟ ᱵᱟᱭ ᱟᱸᱡᱚᱢᱚᱜ ᱠᱟᱱᱟ᱾ ᱞᱮᱠᱤᱱ ᱡᱟᱦᱟᱸ ᱞᱚᱞᱚ ᱨᱮᱱᱟᱜ ᱛᱟᱯᱢᱟᱱ ᱥᱮ ᱚᱱᱟ ᱫᱷᱤᱨᱮ ᱫᱷᱤᱨᱮ ᱥᱟᱞ ᱵᱷᱟᱨ ᱥᱟᱞ ᱵᱟᱲᱦᱟᱣ ᱤᱫᱤᱜ ᱠᱟᱱᱟ᱾ ᱟᱨ ᱡᱟᱦᱟᱸ ᱜᱞᱮᱥᱤᱭᱟᱨ ᱨᱮ ᱡᱟᱦᱟᱸ ᱵᱚᱨᱚᱯᱷ ᱢᱮᱱᱟᱜᱼᱟ, ᱡᱟᱦᱟᱸ ᱵᱚᱨᱚᱯᱷ ᱨᱮᱱᱟᱜ ᱥᱤᱴ ᱛᱟᱦᱮᱱᱟ, ᱚᱱᱟ ᱯᱤᱜᱷᱞᱟᱹᱜ ᱠᱟᱱᱟ᱾ ᱡᱟᱦᱟᱸ ᱛᱤᱱᱟᱹᱜ ᱜᱮ ᱛᱟᱵᱟᱦᱤ ᱢᱟᱪᱟᱜ ᱠᱟᱱᱟ, ᱡᱮᱥᱮ ᱠᱟᱨᱵᱚᱱ ᱜᱮᱥ ᱵᱟᱲᱦᱟᱜ ᱠᱟᱱᱟ ᱣᱟᱛᱟᱵᱚᱨᱚᱱ ᱨᱮ, ᱫᱚᱨᱭᱟ ᱨᱮᱱᱟᱜ ᱫᱟᱜ ᱞᱚᱞᱚᱜ ᱠᱟᱱᱟ, ᱜᱞᱮᱥᱤᱭᱟᱨ ᱨᱮᱱᱟᱜ ᱵᱚᱨᱚᱯᱷ ᱯᱤᱜᱷᱞᱟᱹᱜ ᱠᱟᱱᱟ, ᱡᱟᱦᱟᱸ ᱛᱤᱱᱟᱹᱜ ᱜᱮ ᱱᱚᱣᱟ ᱠᱚ ᱠᱟᱨᱚᱱ ᱦᱩᱭᱩᱜ ᱠᱟᱱᱟ, ᱥᱚᱵᱥᱮ ᱵᱟᱲᱟ ᱨᱳᱞ ᱫᱚ ᱜᱨᱤᱱ ᱦᱟᱣᱩᱥ ᱜᱮᱥ ᱠᱟᱱᱟ᱾ ᱭᱟᱱᱤ ᱠᱤ ᱜᱨᱤᱱ ᱦᱟᱣᱩᱥ ᱤᱯᱷᱮᱠᱴ ᱡᱟᱦᱟᱸ ᱦᱩᱭᱩᱜᱼᱟ, ᱚᱱᱟ ᱠᱟᱨᱚᱱ ᱛᱮ ᱱᱚᱣᱟ ᱡᱤᱱᱤᱥ ᱠᱚ ᱦᱩᱭᱩᱜ ᱠᱟᱱᱟ᱾ ᱟᱨ ᱜᱨᱤᱱ ᱦᱟᱣᱩᱥ ᱜᱮᱥᱮᱥ ᱵᱟᱨᱮᱛᱤᱧ ᱞᱟᱹᱭ ᱟᱵᱤᱱ ᱠᱷᱟᱱ, fossil fuel consumption, carbon dioxide, methane, nitrous oxide, CFC, CFC ᱡᱟᱦᱟᱸ ᱮᱥᱤ ᱠᱚᱨᱮ ᱵᱚᱱ ᱤᱥᱛᱮᱢᱟᱞᱟ, ᱱᱚᱣᱟ ᱠᱚ ᱥᱚᱵᱥᱮ ᱵᱟᱲᱟ ᱨᱳᱞ ᱱᱤᱵᱷᱟᱹᱣᱟᱭ ᱱᱚᱣᱟ ᱜᱨᱤᱱ ᱦᱟᱣᱩᱥ ᱤᱯᱷᱮᱠᱴ᱾ ᱮᱠᱪᱩᱭᱮᱞᱤ ᱱᱚᱣᱟ ᱜᱨᱤᱱ ᱦᱟᱣᱩᱥ ᱤᱯᱷᱮᱠᱴ ᱪᱮᱫ ᱠᱟᱱᱟ, ᱱᱚᱣᱟ ᱠᱟᱹᱴᱤᱡ ᱠᱟᱛᱷᱟ ᱵᱚᱱ ᱵᱩᱡᱷᱟᱹᱣ ᱧᱟᱢ ᱞᱮᱜᱮ᱾ ᱮᱠᱪᱩᱭᱮᱞᱤ ᱱᱚᱣᱟ ᱜᱨᱤᱱ ᱦᱟᱣᱩᱥ ᱤᱯᱷᱮᱠᱴ ᱫᱟᱨᱟᱭ ᱛᱮᱜᱮ ᱡᱩᱫᱤ ᱜᱨᱤᱱ ᱦᱟᱣᱩᱥ ᱤᱯᱷᱮᱠᱴ ᱡᱩᱫᱤ ᱡᱟᱦᱟᱸ ᱛᱤᱱᱟᱹᱜ ᱜᱮ ᱵᱚᱫᱚᱞᱚᱜᱼᱟ, ᱭᱟᱱᱤ ᱠᱤ ᱜᱨᱤᱱ ᱦᱟᱣᱩᱥ ᱤᱯᱷᱮᱠᱴ ᱡᱩᱫᱤ ᱵᱮᱞᱮᱱᱥ ᱨᱮ ᱵᱟᱭ ᱛᱟᱦᱮᱱᱟ, ᱮᱱᱠᱷᱟᱡ ᱱᱚᱣᱟ ᱵᱮᱞᱮᱱᱥ ᱡᱩᱫᱤ ᱵᱤᱜᱽᱲᱟᱹᱜ ᱠᱷᱟᱡ, ᱡᱟᱦᱟᱸ ᱛᱤᱱᱟᱹᱜ ᱜᱮ ᱰᱤᱡᱟᱥᱴᱟᱨ ᱦᱩᱭᱩᱜ ᱠᱟᱱᱟ, ᱛᱟᱵᱟᱦᱤ ᱢᱟᱪᱟᱜ ᱠᱟᱱᱟ, ᱱᱚᱣᱟ ᱠᱚ ᱚᱱᱟ ᱫᱟᱨᱟᱭ ᱛᱮ ᱛᱟᱵᱟᱦᱤ ᱢᱟᱪᱟᱜ ᱠᱟᱱᱟ᱾ ᱛᱚ ᱪᱚᱞᱚ ᱛᱟᱦᱞᱮ ᱱᱚᱣᱟ ᱜᱨᱤᱱ ᱦᱟᱣᱩᱥ ᱤᱯᱷᱮᱠᱴ ᱵᱟᱨᱮ ᱛᱮᱵᱚᱱ ᱠᱟᱹᱴᱤᱡ ᱵᱚᱱ ᱧᱮᱞ ᱧᱟᱢ ᱞᱮᱜᱮ ᱠᱤ ᱮᱠᱪᱩᱭᱮᱞᱤ ᱜᱨᱤᱱ ᱦᱟᱣᱩᱥ ᱤᱯᱷᱮᱠᱴ ᱪᱮᱫ ᱞᱮᱠᱟᱭ ᱠᱟᱹᱢᱤᱭᱟ, ᱟᱨ ᱱᱚᱣᱟ ᱡᱩᱫᱤ ᱜᱨᱤᱱ ᱦᱟᱣᱩᱥ ᱤᱯᱷᱮᱠᱴ ᱡᱩᱫᱤ ᱜᱟᱲᱵᱟᱲᱚᱜᱼᱟ, ᱮᱱᱠᱷᱟᱡ ᱫᱚ ᱪᱮᱫ ᱪᱮᱫ ᱡᱤᱱᱤᱥ ᱦᱩᱭᱩᱜᱼᱟ᱾ ᱪᱚᱞᱚ ᱛᱟᱦᱞᱮ᱾ ᱜᱨᱤᱱ ᱦᱟᱣᱩᱥ ᱤᱯᱷᱮᱠᱴ ᱞᱟᱹᱜᱤᱫ ᱥᱩᱨᱭᱚ ᱨᱮᱱᱟᱜ ᱯᱨᱚᱠᱟᱥ ᱟᱨ ᱫᱷᱟᱹᱨᱛᱤ ᱛᱟᱦᱮᱸ ᱫᱚᱨᱠᱟᱨ᱾ ᱛᱚ ᱫᱷᱟᱹᱨᱛᱤ ᱨᱮ ᱟᱵᱚᱱ ᱪᱮᱫ ᱵᱚᱱ ᱪᱤᱠᱟᱹᱭᱟ? ᱫᱷᱟᱹᱨᱛᱤ ᱨᱮ ᱟᱵᱚᱱ ᱥᱚᱵᱽᱡᱤ ᱠᱚᱵᱚ ᱪᱟᱥ ᱞᱟᱹᱜᱤᱫ ᱢᱤᱫᱴᱤᱡ ᱚᱲᱟᱜ ᱞᱮᱠᱟ ᱵᱚᱱ ᱵᱮᱱᱟᱣᱟ, ᱡᱟᱦᱟᱸ ᱯᱩᱸᱰ ᱨᱚᱝᱟᱜ ᱛᱟᱦᱮᱱᱟ, ᱚᱱᱟ ᱚᱲᱟᱜ ᱞᱮᱠᱟ ᱵᱚᱱ ᱵᱮᱱᱟᱣᱟ ᱟᱨ ᱚᱱᱟ ᱚᱲᱟᱜ ᱵᱷᱤᱛᱤᱨ ᱨᱮ ᱟᱵᱚᱱ ᱥᱚᱵᱽᱡᱤ ᱠᱚᱵᱚᱱ ᱪᱟᱥᱟ᱾ ᱚᱱᱟ ᱮᱠᱪᱩᱭᱮᱞᱤ ᱪᱮᱫ ᱞᱮᱠᱟᱭ ᱠᱟᱹᱢᱤᱭᱟ? ᱡᱟᱵ ᱡᱩᱫᱤ ᱥᱩᱨᱭᱚ ᱨᱮᱱᱟᱜ ᱯᱨᱚᱠᱟᱥ ᱚᱱᱟ ᱯᱞᱟᱥᱴᱤᱠ ᱪᱚᱴ ᱨᱮ ᱯᱟᱲᱟᱜᱼᱟ, ᱮᱱᱠᱷᱟᱡ ᱚᱱᱟ ᱞᱚᱞᱚ ᱵᱷᱟᱯ ᱚᱱᱟ ᱪᱟᱨᱚ ᱛᱚᱨᱚᱯ ᱚᱲᱟᱜ ᱵᱷᱤᱛᱤᱨ ᱨᱮ ᱛᱟᱦᱮᱱᱟ᱾ ᱮᱱᱠᱷᱟᱡ ᱚᱱᱟ ᱡᱟᱦᱟᱸ ᱵᱟᱛᱟᱵᱚᱨᱚᱱ ᱢᱮᱱᱟᱜᱼᱟ, ᱚᱱᱟ ᱱᱤᱭᱚᱱᱛᱨᱚᱱ ᱨᱮ ᱛᱟᱦᱮᱱᱟ᱾ ᱡᱮᱥᱮ ᱡᱩᱫᱤ ᱟᱹᱵᱤᱱ ᱨᱟᱵᱟᱝ ᱥᱚᱢᱚᱭ ᱵᱤᱱ ᱛᱟᱦᱮᱱᱟ, ᱡᱩᱫᱤ ᱨᱟᱵᱟᱝ ᱥᱚᱢᱚᱭ ᱡᱩᱫᱤ ᱟᱹᱵᱤᱱ ᱥᱚᱵᱽᱡᱤ ᱵᱤᱱ ᱪᱟᱥᱮᱜᱼᱟ ᱟᱨ ᱚᱱᱠᱟ ᱚᱲᱟᱜ ᱵᱟᱹᱵᱤᱱ ᱵᱮᱱᱟᱣ ᱟᱠᱟᱫᱼᱟ, ᱮᱱᱠᱷᱟᱡ ᱟᱹᱵᱤᱱ ᱪᱤᱠᱟᱹᱜᱼᱟ? ᱚᱱᱟ ᱟᱹᱵᱤᱱᱟᱜ ᱥᱚᱵᱽᱡᱤ ᱨᱮᱭᱟᱲ ᱛᱮ ᱜᱚᱡ ᱦᱚᱸ ᱫᱟᱲᱮᱭᱟᱜᱼᱟ᱾ ᱮᱱᱠᱷᱟᱡ ᱚᱱᱟ ᱵᱟᱧᱪᱟᱣ ᱫᱚᱦᱚ ᱞᱟᱹᱜᱤᱫ ᱚᱱᱟ ᱯᱩᱸᱰ ᱞᱮᱠᱟᱱᱟᱜ ᱚᱲᱟᱜ ᱵᱷᱤᱛᱤᱨ ᱨᱮ ᱥᱚᱵᱽᱡᱤ ᱠᱚᱵᱚᱱ ᱪᱟᱥᱟ᱾ ᱚᱱᱟ ᱥᱮᱢ ᱡᱤᱱᱤᱥ ᱜᱮ ᱫᱷᱟᱹᱨᱛᱤ ᱨᱮᱦᱚᱸ ᱛᱟᱦᱮᱱᱟ᱾ ᱫᱷᱟᱹᱨᱛᱤ ᱨᱮ ᱚᱱᱮ ᱪᱟᱨᱚ ᱛᱚᱨᱚᱯ ᱡᱟᱦᱟᱸ ᱜᱳᱞ ᱪᱚᱠᱠᱚᱨ ᱧᱮᱞᱚᱜ ᱠᱟᱱᱟ, ᱚᱱᱟ ᱫᱚ ᱵᱟᱛᱟᱵᱚᱨᱚᱱ ᱮᱨᱤᱭᱟ ᱦᱩᱭᱩᱜ ᱠᱟᱱᱟ᱾ ᱭᱟᱱᱤ ᱠᱤ ᱚᱱᱟ ᱵᱷᱤᱛᱤᱨ ᱨᱮ ᱟᱹᱰᱤᱜᱟᱱ ᱜᱮᱥ ᱢᱮᱱᱟᱜᱼᱟ, ᱱᱟᱭᱴᱨᱳᱡᱮᱱ ᱦᱩᱭᱱᱟ, ᱠᱟᱨᱵᱚᱱ ᱰᱟᱭᱚᱠᱥᱟᱭᱤᱰ ᱦᱩᱭᱱᱟ, ᱚᱠᱥᱤᱡᱮᱱ, ᱚᱱᱟ ᱪᱟᱨᱚ ᱛᱚᱨᱚᱯ ᱵᱷᱤᱛᱤᱨ ᱨᱮ ᱛᱟᱦᱮᱱᱟ᱾ ᱡᱟᱵ ᱥᱩᱨᱭᱚ ᱨᱮᱱᱟᱜ ᱯᱨᱚᱠᱟᱥ ᱫᱷᱟᱹᱨᱛᱤ ᱴᱷᱮᱱ ᱯᱟᱲᱟᱜᱼᱟ, ᱮᱱᱠᱷᱟᱡ ᱠᱤᱪᱷᱩ ᱯᱨᱚᱠᱟᱥ ᱫᱷᱟᱹᱨᱛᱤ ᱚᱛ ᱨᱮ, ᱭᱟᱱᱤ ᱠᱤ ᱦᱟᱥᱟ ᱴᱷᱮᱱ ᱯᱟᱲᱟᱜᱼᱟ, ᱟᱨ ᱠᱤᱪᱷᱩ ᱯᱨᱚᱠᱟᱥ ᱚᱱᱟ ᱫᱟᱨᱮ ᱴᱷᱮᱱ ᱯᱟᱲᱟᱜᱼᱟ᱾ ᱮᱱᱠᱷᱟᱡ ᱱᱚᱣᱟ ᱡᱟᱦᱟᱸ ᱡᱤᱱᱤᱥ ᱯᱨᱚᱥᱮᱥ ᱵᱮᱱᱟᱜ ᱠᱟᱱᱟ, ᱱᱚᱣᱟ ᱨᱮ ᱡᱟᱦᱟᱸ ᱯᱨᱚᱠᱟᱥ ᱫᱟᱨᱮ ᱴᱷᱮᱱ ᱯᱟᱲᱟᱜ ᱠᱟᱱᱟ, ᱫᱟᱨᱮ ᱥᱟᱠᱟᱢ ᱨᱮ ᱯᱟᱲᱟᱜ ᱠᱟᱱᱟ, ᱚᱱᱟ ᱥᱟᱠᱟᱢ ᱨᱮ ᱯᱷᱳᱴᱳᱥᱤᱱᱛᱷᱮᱥᱤᱥ ᱯᱨᱚᱥᱮᱥ ᱵᱮᱱᱟᱜᱼᱟ᱾ ᱟᱨ ᱱᱤᱛᱚᱜ ᱠᱚᱥᱪᱮᱱ ᱦᱤᱡᱩᱜᱼᱟ, ᱯᱷᱳᱴᱳᱥᱤᱱᱛᱷᱮᱥᱤᱥ ᱫᱚ ᱪᱮᱫ ᱠᱟᱱᱟ? ᱛᱚ ᱯᱷᱳᱴᱳᱥᱤᱱᱛᱷᱮᱥᱤᱥ ᱫᱚ ᱥᱤᱢᱯᱚᱞ ᱨᱮᱱᱟᱜ ᱯᱨᱚᱥᱮᱥ ᱠᱟᱱᱟ, ᱱᱚᱣᱟ ᱫᱟᱨᱮ ᱡᱤᱣᱤᱫ ᱛᱟᱦᱮᱸ ᱞᱟᱹᱜᱤᱫ᱾ ᱩᱱᱤ ᱡᱤᱣᱤᱫ ᱛᱟᱦᱮᱸ ᱞᱟᱹᱜᱤᱫ ᱠᱟᱨᱵᱚᱱ ᱰᱟᱭᱚᱠᱥᱟᱭᱤᱰ ᱮ ᱡᱚᱢᱟᱭ ᱟᱨ ᱚᱠᱥᱤᱡᱮᱱ ᱵᱮᱱᱟᱣᱟᱭ᱾ ᱭᱟᱱᱤ ᱠᱤ ᱫᱟᱨᱮ ᱠᱷᱚᱡ ᱡᱟᱦᱟᱸ ᱨᱮᱦᱮᱫ ᱠᱷᱚᱡ ᱡᱟᱦᱟᱸ ᱫᱟᱜ ᱢᱮᱱᱟᱜᱼᱟ, ᱚᱱᱟ ᱪᱟᱝᱲᱟ ᱛᱮ ᱯᱟᱥᱱᱟᱣ ᱠᱟᱛᱮᱫ ᱥᱟᱠᱟᱢ, ᱡᱟᱦᱟᱸ ᱛᱤᱱᱟᱹᱜ ᱥᱟᱠᱟᱢ ᱢᱮᱱᱟᱜᱼᱟ, ᱚᱱᱟ ᱴᱷᱮᱱ ᱯᱟᱥᱱᱟᱣ ᱩᱛᱟᱹᱨᱚᱜᱼᱟ᱾ ᱟᱨ ᱡᱟᱦᱟᱸ ᱥᱤᱛᱩᱝ ᱞᱚᱞᱚ ᱯᱟᱲᱟᱜ ᱠᱟᱱᱟ ᱚᱱᱟ ᱥᱟᱠᱟᱢ ᱨᱮ, ᱟᱨ ᱠᱟᱨᱵᱚᱱ ᱰᱟᱭᱚᱠᱥᱟᱭᱤᱰ ᱚᱱᱟ ᱥᱟᱠᱟᱢ ᱴᱷᱮᱱᱮ ᱡᱩᱲᱟᱹᱣ ᱜᱚᱫᱚᱜᱼᱟᱭ, ᱮᱱᱠᱷᱟᱡ ᱚᱸᱰᱮ ᱠᱟᱨᱵᱳᱦᱟᱭᱰᱨᱮᱴ ᱵᱮᱱᱟᱜᱼᱟ᱾ ᱠᱟᱨᱵᱳᱦᱟᱭᱰᱨᱮᱴ ᱵᱮᱱᱟᱜ ᱠᱷᱟᱡ ᱚᱠᱥᱤᱡᱮᱱ ᱵᱮᱱᱟᱣ ᱠᱟᱛᱮᱫ ᱚᱴᱟᱝᱚᱜᱼᱟᱭ᱾ ᱛᱚ ᱱᱚᱣᱟ ᱡᱤᱱᱤᱥ ᱡᱟᱦᱟᱸ ᱯᱨᱚᱥᱮᱥ ᱵᱮᱱᱟᱜ ᱠᱟᱱᱟ, ᱱᱚᱣᱟ ᱫᱚ ᱯᱷᱳᱴᱳᱥᱤᱱᱛᱷᱮᱥᱤᱥ ᱠᱚ ᱢᱮᱛᱟᱜᱼᱟ᱾ ᱛᱚ ᱪᱤᱠᱟᱹᱜ ᱠᱟᱱᱟ, ᱜᱨᱤᱱ ᱦᱟᱣᱩᱥ ᱤᱯᱷᱮᱠᱴ ᱨᱮᱫᱚ ᱱᱚᱝᱠᱟ ᱦᱩᱭᱩᱜᱼᱟ ᱠᱤ ᱡᱟᱵ ᱯᱨᱚᱠᱟᱥ ᱫᱷᱟᱹᱨᱛᱤ ᱨᱮ ᱯᱟᱲᱟᱜ ᱠᱟᱱᱟ, ᱠᱤᱪᱷᱩ ᱠᱟᱨᱵᱚᱱ ᱰᱟᱭᱚᱠᱥᱟᱭᱤᱰ ᱢᱟᱭ ᱥᱟᱠᱟᱢ ᱭᱟᱱᱤ ᱠᱤ ᱫᱟᱨᱮ ᱴᱷᱮᱱ ᱡᱚᱢᱮᱜᱼᱟᱭ ᱟᱨ ᱚᱠᱥᱤᱡᱮᱱ ᱵᱮᱱᱟᱣ ᱠᱟᱛᱮ ᱟᱲᱟᱜ ᱜᱤᱰᱤ ᱠᱟᱜ ᱠᱟᱱᱟᱭ, ᱟᱨ ᱠᱤᱪᱷᱩ ᱠᱟᱨᱵᱚᱱ ᱰᱟᱭᱚᱠᱥᱟᱭᱤᱰ ᱚᱱᱟ ᱣᱟᱛᱟᱵᱚᱨᱚᱱ ᱨᱮᱜᱮ ᱛᱟᱦᱮᱱ ᱠᱟᱱᱟ᱾ ᱣᱟᱛᱟᱵᱚᱨᱚᱱ ᱨᱮ ᱛᱟᱦᱮᱱ ᱠᱟᱱ ᱠᱷᱟᱡ ᱯᱩᱨᱟᱹ ᱣᱟᱛᱟᱵᱚᱨᱚᱱ ᱞᱚᱞᱚ ᱫᱚᱦᱚᱭᱟᱭ᱾ ᱡᱟᱦᱟᱸᱧ ᱚᱱᱮᱧ ᱞᱟᱹᱭ ᱠᱮᱜᱼᱟ, ᱡᱟᱦᱟᱸ ᱚᱲᱟᱜ ᱵᱷᱤᱛᱤᱨ ᱨᱮᱵᱚᱱ ᱥᱚᱵᱽᱡᱤ ᱵᱚᱱ ᱪᱟᱥᱟ, ᱞᱚᱞᱚ ᱵᱮᱱᱟᱣ ᱠᱟᱜᱼᱟᱭ ᱯᱩᱨᱟᱹ ᱮᱨᱤᱭᱟ ᱨᱮ, ᱜᱚᱨᱚᱢ ᱵᱷᱟᱯ ᱮ ᱵᱮᱱᱟᱣ ᱠᱟᱜᱼᱟ᱾ ᱚᱱᱠᱟ ᱥᱮᱢ ᱡᱤᱱᱤᱥ ᱜᱮ ᱫᱷᱟᱹᱨᱛᱤ ᱠᱷᱚᱡ ᱪᱟᱨᱚ ᱚᱨ ᱡᱟᱦᱟᱸ ᱣᱟᱛᱟᱵᱚᱨᱚᱱ ᱢᱮᱱᱟᱜᱼᱟ, ᱚᱱᱟ ᱪᱟᱨᱚ ᱚᱨ ᱞᱚᱞᱚᱭ ᱫᱚᱦᱚᱭᱟ, ᱜᱚᱨᱚᱢ ᱵᱷᱟᱯ ᱮ ᱵᱮᱱᱟᱣᱟ᱾ ᱱᱚᱣᱟ ᱡᱤᱱᱤᱥ ᱫᱚ ᱜᱨᱤᱱ ᱦᱟᱣᱩᱥ ᱤᱯᱷᱮᱠᱴ ᱠᱚ ᱞᱟᱹᱭᱟ᱾ ᱨᱤᱯᱳᱨᱴ ᱠᱮ ᱢᱩᱛᱟᱵᱤᱠ, ᱯᱨᱤ ᱤᱱᱰᱟᱥᱴᱨᱤᱭᱟᱞᱟᱭᱡᱮᱥᱚᱱ ᱯᱚᱨᱮ 50% ᱠᱟᱨᱵᱚᱱ ᱜᱮᱥ ᱵᱟᱲᱦᱟᱣ ᱟᱠᱟᱱᱟ ᱣᱟᱛᱟᱵᱚᱨᱚᱱ ᱨᱮ᱾ ᱟᱨ ᱯᱨᱤ ᱤᱱᱰᱟᱥᱴᱨᱤᱭᱟᱞᱟᱭᱡᱮᱥᱚᱱ ᱵᱟᱨᱮᱛᱤᱧ ᱞᱟᱹᱭ ᱠᱷᱟᱡ, ᱯᱨᱤ ᱤᱱᱰᱟᱥᱴᱨᱤᱭᱟᱞᱟᱭᱡᱮᱥᱚᱱ ᱡᱟᱵ ᱵᱤᱠᱟᱥ ᱦᱩᱭᱩᱜ ᱠᱟᱱ ᱛᱟᱦᱮᱸᱜᱼᱟ, ᱡᱟᱦᱟᱸ ᱛᱤᱱᱟᱹᱜ ᱤᱱᱰᱟᱥᱴᱨᱤ ᱵᱚᱱ ᱵᱮᱱᱟᱣᱮᱫ ᱛᱟᱦᱮᱸᱫ, ᱤᱱᱰᱟᱥᱴᱨᱤ ᱡᱮᱭᱥᱮ ᱠᱤ ᱦᱩᱭᱱᱟ, ᱢᱮᱱᱩᱯᱷᱮᱠᱪᱟᱨᱤᱝ ᱠᱳᱢᱯᱟᱱᱤ ᱦᱩᱭᱱᱟ, ᱱᱚᱣᱟ ᱠᱚ ᱡᱟᱵ ᱥᱩᱨᱩᱣᱟᱛᱤ ᱫᱚᱨ ᱛᱟᱦᱮᱸ ᱞᱮᱱᱟ, ᱩᱱ ᱡᱚᱠᱷᱚᱡᱟᱜ ᱡᱤᱱᱤᱥ ᱠᱚ ᱯᱨᱤ ᱤᱱᱰᱟᱥᱴᱨᱤᱭᱟᱞᱟᱭᱡᱮᱥᱚᱱ ᱠᱚ ᱞᱟᱹᱭᱟ᱾ ᱚᱱᱟ ᱠᱚ ᱡᱮᱭᱥᱮ ᱰᱮᱵᱷᱞᱚᱯᱰ ᱤᱫᱤᱭᱮᱱᱟ, ᱤᱱᱟᱹ ᱯᱚᱨᱮ 50% ᱠᱟᱨᱵᱚᱱ ᱜᱮᱥ ᱵᱟᱲᱦᱟᱣ ᱮᱱᱟ ᱣᱟᱛᱟᱵᱚᱨᱚᱱ ᱨᱮ᱾ ᱟᱨ ᱱᱚᱣᱟ ᱡᱟᱦᱟᱸ ᱠᱟᱨᱵᱚᱱ ᱜᱮᱥ ᱵᱟᱲᱦᱟᱜ ᱠᱟᱱᱟ, ᱱᱚᱣᱟ ᱥᱚᱵᱥᱮ ᱵᱟᱲᱟ ᱠᱟᱨᱚᱱ ᱫᱚ ᱦᱩᱭᱩᱜ ᱠᱟᱱᱟ ᱯᱷᱚᱡᱤᱞ ᱯᱷᱤᱭᱩᱞ᱾ ᱯᱷᱚᱥᱤᱞ ᱯᱷᱤᱭᱩᱞ ᱨᱮ ᱠᱳᱞ, ᱯᱮᱴᱨᱳᱞ, ᱠᱟᱨᱵᱚᱱ ᱜᱮᱥ, ᱡᱟᱦᱟᱸ ᱛᱤᱱᱟᱹᱜ ᱜᱮ ᱱᱮᱪᱟᱨᱟᱞ ᱜᱮᱥ ᱡᱩᱞᱩᱜᱼᱟ, ᱚᱱᱟ ᱠᱟᱱᱟ ᱯᱷᱚᱥᱤᱞ ᱯᱷᱤᱭᱩᱞ ᱠᱚᱱᱡᱟᱢᱥᱚᱱ᱾ ᱟᱨ ᱱᱚᱣᱟ ᱡᱤᱱᱤᱥ ᱠᱚ ᱡᱩᱞ ᱫᱟᱨᱟᱭ ᱛᱮ ᱡᱟᱦᱟᱸ ᱟᱨᱛᱷ ᱨᱮᱱᱟᱜ ᱵᱟᱛᱟᱵᱚᱨᱚᱱ ᱢᱮᱱᱟᱜᱼᱟ, ᱡᱟᱦᱟᱸ ᱫᱷᱟᱹᱨᱛᱤ ᱨᱮᱱᱟᱜ ᱵᱟᱛᱟᱵᱚᱨᱚᱱ ᱢᱮᱱᱟᱜᱼᱟ, ᱚᱱᱟ ᱞᱚᱞᱚᱜ ᱠᱟᱱᱟ᱾ ᱡᱟᱦᱟᱸ ᱛᱤᱱᱟᱹᱜ ᱜᱮ ᱯᱨᱚᱵᱞᱮᱢ ᱦᱩᱭᱩᱜ ᱠᱟᱱᱟ, ᱟᱵᱚ ᱱᱤᱡᱮ ᱫᱟᱨᱟᱭ ᱛᱮᱜᱮ ᱦᱩᱭᱩᱜ ᱠᱟᱱᱟ᱾ ᱡᱮᱥᱮ ᱟᱵᱚ ᱴᱨᱟᱱᱥᱯᱳᱨᱴ ᱥᱤᱥᱴᱮᱢ ᱵᱚ ᱤᱥᱛᱮᱢᱟᱞᱟ, ᱴᱨᱟᱱᱥᱯᱳᱨᱴ ᱥᱤᱥᱴᱮᱢ ᱨᱮ ᱡᱮᱥᱮ ᱟᱵᱚᱱᱟᱜ ᱥᱠᱩᱴᱤ ᱦᱩᱭᱱᱟ, ᱵᱟᱭᱤᱠ ᱦᱩᱭᱱᱟ, ᱭᱟ ᱛᱚ ᱟᱵᱚᱱᱟᱜ ᱱᱤᱡᱮ ᱠᱟᱨ ᱦᱩᱭᱱᱟ, ᱭᱟ ᱛᱚ ᱟᱵᱚᱱ ᱵᱟᱥ ᱦᱩᱭᱱᱟ, ᱡᱩᱫᱤ ᱵᱟᱥ ᱛᱮᱵᱚᱱ ᱪᱟᱞᱟᱜ ᱠᱟᱱᱟ, ᱱᱚᱣᱟ ᱠᱚ ᱪᱟᱹᱞᱩ ᱞᱟᱹᱜᱤᱫ ᱯᱮᱴᱨᱳᱞ ᱭᱟ ᱛᱚ ᱰᱤᱡᱮᱞ ᱫᱚᱨᱠᱟᱨ᱾ ᱮᱱᱠᱷᱟᱡ ᱱᱚᱣᱟ ᱠᱚ ᱡᱩᱞᱩᱜ ᱠᱷᱟᱡ ᱢᱤᱫᱴᱤᱡ ᱠᱟᱨᱵᱚᱱ ᱢᱚᱱᱚᱠᱥᱟᱭᱤᱰ ᱜᱮᱥ ᱚᱰᱚᱠᱚᱜᱼᱟ, ᱟᱨ ᱱᱚᱣᱟ ᱠᱟᱨᱵᱚᱱ ᱢᱟᱛᱨᱟ ᱛᱟᱦᱮᱱᱟ ᱚᱱᱟ ᱵᱷᱤᱛᱤᱨ ᱨᱮ᱾ ᱮᱱᱠᱷᱟᱡ ᱱᱚᱣᱟ ᱠᱟᱨᱵᱚᱱ ᱡᱩᱞᱩᱜ ᱠᱷᱟᱡ ᱵᱟᱛᱟᱵᱚᱨᱚᱱ ᱨᱮ ᱯᱩᱨᱟᱹ ᱯᱷᱮᱞᱟᱣ ᱩᱛᱟᱹᱨᱚᱜᱼᱟ᱾ ᱟᱨ ᱡᱩᱫᱤ ᱵᱟᱛᱟᱵᱚᱨᱚᱱ ᱨᱮ ᱯᱷᱮᱞᱟᱜᱼᱟ, ᱮᱱᱠᱷᱟᱡ ᱡᱟᱦᱟᱸ ᱜᱨᱤᱱ ᱦᱟᱣᱩᱥ ᱤᱯᱷᱮᱠᱴ ᱵᱮᱱᱟᱜᱼᱟ, ᱚᱱᱟ ᱵᱮᱱᱟᱣ ᱨᱮ ᱞᱚᱞᱚ ᱠᱟᱹᱴᱤᱡ ᱟᱨᱦᱚᱸ ᱵᱟᱲᱦᱟᱣ ᱤᱫᱤᱜᱼᱟ᱾ ᱭᱟᱱᱤ ᱠᱤ ᱠᱟᱨᱵᱚᱱ ᱥᱚᱵᱥᱮ ᱵᱟᱲᱟ ᱡᱤᱢᱢᱮᱫᱟᱨ ᱠᱟᱱᱟᱭ ᱡᱟᱦᱟᱸ ᱜᱨᱤᱱ ᱦᱟᱣᱩᱥ ᱤᱯᱷᱮᱠᱴ ᱵᱮᱱᱟᱜ ᱠᱟᱱᱟ᱾ ᱭᱟᱱᱤ ᱠᱤ ᱠᱟᱨᱵᱚᱱ ᱡᱩᱫᱤ ᱡᱟᱹᱥᱛᱤ ᱰᱷᱮᱨᱚᱜᱼᱟ, ᱮᱱᱠᱷᱟᱡ ᱵᱟᱛᱟᱵᱚᱨᱚᱱ ᱞᱚᱞᱚᱜᱼᱟ᱾ ᱥᱮᱢ ᱚᱱᱟ ᱡᱤᱱᱤᱥ ᱟᱵᱚᱱ ᱡᱮᱥᱮ ᱦᱩᱭᱱᱟ ᱵᱚᱱ ᱤᱞᱮᱠᱴᱨᱤᱥᱤᱴᱤ ᱡᱮᱱᱟᱨᱮᱥᱚᱱ, ᱡᱩᱫᱤ ᱟᱵᱚᱱ ᱚᱲᱟᱜ ᱨᱮᱵᱚᱱ ᱛᱟᱦᱮᱱ ᱠᱟᱱᱟ, ᱡᱟᱦᱟᱸ ᱵᱟᱹᱛᱤ ᱡᱩᱞᱩᱜ ᱠᱟᱱ ᱛᱟᱵᱚᱱᱟ ᱚᱲᱟᱜ ᱨᱮ, ᱚᱱᱟ ᱵᱟᱹᱛᱤ ᱦᱤᱡᱩᱜ ᱞᱟᱹᱜᱤᱫ, ᱭᱟᱱᱤ ᱠᱤ ᱚᱱᱟ ᱵᱟᱹᱛᱤ ᱵᱮᱱᱟᱣ ᱞᱟᱹᱜᱤᱫ ᱯᱷᱚᱥᱤᱞ ᱯᱷᱤᱭᱩᱞ ᱤᱥᱛᱮᱢᱟᱞᱚᱜᱼᱟ᱾ ᱯᱷᱚᱥᱤᱞ ᱯᱷᱤᱭᱩᱞ ᱡᱮᱥᱮ ᱦᱩᱭᱱᱟ ᱠᱚᱭᱞᱟ ᱦᱩᱭᱱᱟ, ᱯᱮᱴᱨᱳᱞ ᱦᱩᱭᱱᱟ, ᱭᱟ ᱛᱚ ᱱᱮᱪᱟᱨᱟᱞ ᱜᱮᱥ ᱦᱩᱭᱱᱟ, ᱡᱟᱦᱟᱸ ᱛᱤᱱᱟᱹᱜ ᱜᱮ, ᱚᱱᱟ ᱠᱚᱵᱚᱱ ᱡᱩᱞᱟ ᱚᱱᱟ ᱢᱚᱴᱚᱨ ᱛᱮ, ᱡᱟᱦᱟᱸ ᱤᱞᱮᱠᱴᱨᱤᱥᱤᱴᱤ ᱵᱮᱱᱟᱜᱼᱟ, ᱚᱱᱟ ᱤᱞᱮᱠᱴᱨᱤᱥᱤᱴᱤ ᱟᱵᱚᱱᱟᱜ ᱚᱲᱟᱜ ᱴᱷᱮᱱ ᱥᱮᱴᱮᱨᱚᱜᱼᱟ᱾ ᱭᱟᱱᱤ ᱠᱤ ᱡᱟᱦᱟᱸ ᱛᱤᱱᱟᱹᱜ ᱠᱚᱭᱞᱟ, ᱯᱮᱴᱨᱳᱞ, ᱡᱟᱦᱟᱸ ᱛᱤᱱᱟᱹᱜ ᱱᱮᱪᱟᱨᱟᱞ ᱜᱮᱥ ᱡᱩᱞᱩᱜ ᱠᱟᱱᱟ, ᱡᱚᱛᱚ ᱠᱟᱨᱵᱚᱱᱮ ᱚᱰᱚᱠᱟ ᱜᱮᱥ ᱨᱩᱯ ᱛᱮ᱾ ᱡᱮᱥᱮ ᱦᱩᱭᱱᱟ ᱤᱱᱰᱟᱥᱴᱨᱤ᱾ ᱤᱱᱰᱟᱥᱴᱨᱤ ᱪᱮᱫ ᱦᱩᱭᱩᱜᱼᱟ? ᱭᱟᱱᱤ ᱠᱤ ᱡᱟᱦᱟᱸ ᱢᱮᱱᱩᱯᱷᱮᱠᱪᱟᱨᱤᱝ ᱠᱳᱢᱯᱟᱱᱤ ᱛᱟᱦᱮᱱᱟ, ᱡᱮᱥᱮ ᱜᱟᱹᱰᱤ ᱵᱮᱱᱟᱜ ᱠᱟᱱᱟ, ᱡᱟᱦᱟᱸ ᱛᱤᱱᱟᱹᱜ ᱜᱮ, ᱡᱮᱥᱮ ᱟᱵᱚ ᱱᱚᱨᱢᱟᱞᱤ ᱚᱲᱟᱜ ᱨᱮᱵᱚᱱ ᱪᱮᱫ ᱵᱚᱱ ᱤᱥᱛᱮᱢᱟᱞᱟ, ᱡᱮᱥᱮ ᱢᱟᱜᱽ ᱦᱩᱭᱱᱟ, ᱵᱟᱞᱴᱤ ᱦᱩᱭᱱᱟ, ᱡᱟᱦᱟᱸ ᱛᱤᱱᱟᱹᱜ ᱜᱮ ᱯᱞᱟᱥᱴᱤᱠ ᱨᱮᱱᱟᱜ ᱡᱤᱱᱤᱥ ᱠᱚ ᱵᱮᱱᱟᱜᱼᱟ, ᱭᱟ ᱛᱚ ᱚᱱᱟ ᱠᱚ ᱢᱮᱥᱤᱱ ᱪᱟᱹᱞᱩ ᱞᱟᱹᱜᱤᱫ ᱠᱤᱪᱷᱩ ᱭᱟ ᱛᱚ ᱤᱞᱮᱠᱴᱨᱤᱥᱤᱴᱤ ᱫᱚᱨᱠᱟᱨᱚᱜᱼᱟ᱾ ᱤᱞᱮᱠᱴᱨᱤᱥᱤᱴᱤ ᱫᱚᱨᱠᱟᱨᱚᱜ ᱠᱷᱟᱡ ᱡᱟᱦᱟᱸ ᱤᱞᱮᱠᱴᱨᱤᱥᱤᱴᱤ ᱡᱮᱱᱟᱨᱮᱴᱚᱨ ᱛᱟᱦᱮᱱᱟ, ᱡᱟᱦᱟᱸ ᱠᱷᱚᱡ ᱯᱟᱣᱟᱨ ᱡᱮᱱᱟᱨᱮᱴᱚᱜᱼᱟ, ᱚᱸᱰᱮ ᱢᱟ ᱛᱚᱧ ᱞᱟᱹᱭᱟᱫ ᱯᱮᱭᱟ ᱠᱚᱭᱞᱟ, ᱯᱮᱴᱨᱳᱞ ᱟᱨ ᱱᱮᱪᱟᱨᱟᱞ ᱜᱮᱥ ᱤᱥᱛᱮᱢᱟᱞᱚᱜᱼᱟ᱾ ᱟᱨ ᱤᱱᱰᱟᱥᱴᱨᱤ ᱵᱷᱤᱛᱤᱨ ᱨᱮᱦᱚᱸ ᱚᱱᱠᱟᱱᱟᱜ ᱤᱥᱛᱮᱢᱟᱞᱚᱜᱼᱟ ᱯᱷᱤᱭᱩᱞ, ᱡᱟᱦᱟᱸ ᱫᱟᱨᱟᱭ ᱛᱮ ᱠᱟᱨᱵᱚᱱ ᱡᱩᱞᱩᱜᱼᱟ ᱟᱨ ᱚᱱᱟ ᱠᱟᱨᱵᱚᱱ ᱵᱟᱛᱟᱵᱚᱨᱚᱱ ᱨᱮ ᱯᱷᱮᱞᱟᱣ ᱩᱛᱟᱹᱨᱚᱜᱼᱟ᱾ ᱟᱨ ᱱᱮᱛᱟᱨ ᱢᱟᱛᱚ ᱢᱤᱫᱴᱤᱡ ᱠᱷᱚᱵᱚᱨ ᱟᱸᱡᱚᱢ ᱦᱚᱸ ᱟᱸᱡᱚᱢᱚᱜ ᱠᱟᱱᱟ ᱠᱤ ᱫᱟᱨᱮ ᱠᱚ ᱜᱮᱫᱮᱜᱼᱟ ᱠᱚ, ᱫᱟᱨᱮ ᱠᱚ ᱯᱩᱨᱟᱹ ᱡᱚᱛᱚ ᱠᱚ ᱜᱷᱟᱹᱲᱤᱡ ᱤᱫᱤᱭᱮᱜᱼᱟ᱾ ᱟᱨ ᱨᱳᱰ ᱥᱮᱬᱟ ᱥᱮᱬᱟ ᱠᱚ ᱵᱮᱱᱟᱣᱮᱫᱼᱟ, ᱟᱨ ᱫᱟᱨᱮ ᱠᱚ ᱩᱱᱟᱹᱜ ᱵᱟᱭ ᱛᱟᱦᱮᱱ ᱠᱟᱱᱟ᱾ ᱭᱟᱱᱤ ᱠᱤ ᱡᱩᱫᱤ ᱫᱟᱨᱮ ᱠᱚᱢ ᱤᱫᱤᱜᱼᱟ, ᱮᱱᱠᱷᱟᱱ ᱠᱟᱨᱵᱚᱱ ᱩᱱᱤ ᱟᱵᱡᱚᱨᱵ ᱵᱟᱭ ᱫᱟᱲᱮᱭᱟᱜᱼᱟ᱾ ᱭᱟᱱᱤ ᱠᱤ ᱫᱟᱨᱮ ᱢᱮᱱᱟᱜᱼᱟ, ᱫᱟᱨᱮ ᱥᱚᱵᱥᱮ ᱵᱟᱲᱟ ᱡᱤᱢᱢᱮᱫᱟᱨ ᱠᱟᱱᱟᱭ, ᱡᱟᱦᱟᱸ ᱛᱤᱱᱟᱹᱜ ᱜᱮ ᱠᱟᱨᱵᱚᱱ ᱜᱮᱥ ᱛᱟᱦᱮᱱᱟ, ᱡᱮᱥᱮ ᱠᱟᱨᱵᱚᱱ ᱰᱟᱭᱚᱠᱥᱟᱭᱤᱰ ᱦᱩᱭᱱᱟ, ᱱᱚᱣᱟ ᱟᱵᱡᱚᱨᱵ ᱫᱚᱦᱚᱭᱟ᱾ ᱭᱟᱱᱤ ᱠᱤ ᱫᱟᱨᱮᱭᱟᱜ ᱢᱤᱫᱴᱤᱡ ᱠᱟᱹᱢᱤ ᱠᱟᱱᱟ, ᱩᱱᱤ ᱠᱟᱨᱵᱚᱱ ᱰᱟᱭᱚᱠᱥᱟᱭᱤᱰ ᱮ ᱡᱚᱢᱟ ᱟᱨ ᱚᱠᱥᱤᱡᱮᱱ ᱮ ᱵᱮᱱᱟᱣᱟ᱾ ᱛᱚ ᱜᱞᱳᱵᱟᱞ ᱣᱟᱨᱢᱤᱝ ᱵᱟᱨᱮ ᱛᱮ ᱢᱟ ᱛᱚᱵᱚᱱ ᱴᱷᱤᱠᱟᱹ ᱧᱟᱢ ᱠᱮᱜᱼᱟ ᱠᱤ ᱡᱩᱫᱤ ᱜᱨᱤᱱ ᱦᱟᱣᱩᱥ ᱤᱯᱷᱮᱠᱴ ᱡᱩᱫᱤ ᱜᱟᱲᱵᱟᱲᱚᱜᱼᱟ, ᱮᱱᱠᱷᱟᱡ ᱜᱞᱳᱵᱟᱞ ᱣᱟᱨᱢᱤᱝ ᱵᱮᱱᱟᱜᱼᱟ᱾ ᱱᱤᱛᱚᱜ ᱢᱤᱫᱴᱤᱡ ᱠᱟᱛᱷᱟ ᱵᱚᱱ ᱵᱩᱡᱷᱟᱹᱣ ᱧᱟᱢ ᱞᱮᱜᱮ ᱠᱤ ᱳᱥᱟᱱ ᱣᱟᱨᱢᱤᱝ ᱫᱚ ᱪᱮᱫ ᱠᱟᱱᱟ᱾ ᱳᱥᱟᱱ ᱣᱟᱨᱢᱤᱝ ᱨᱮᱱᱟᱜ ᱠᱟᱨᱚᱱ ᱢᱤᱫᱴᱤᱡ ᱡᱤᱱᱤᱥ ᱦᱩᱭᱩᱜ ᱠᱟᱱᱟ, ᱜᱞᱳᱵᱟᱞ ᱣᱟᱨᱢᱤᱝ ᱵᱷᱤᱛᱤᱨ ᱨᱮᱜᱮ ᱳᱥᱟᱱ ᱣᱟᱨᱢᱤᱝ ᱦᱚᱸ ᱦᱤᱡᱩᱜᱼᱟ, ᱞᱮᱠᱤᱱ ᱳᱥᱟᱱ ᱣᱟᱨᱢᱤᱝ ᱫᱟᱨᱟᱭ ᱛᱮ ᱪᱮᱫ ᱪᱮᱫ ᱡᱤᱱᱤᱥ ᱵᱮᱱᱟᱜᱼᱟ ᱟᱨ ᱪᱮᱫ ᱪᱮᱫ ᱠᱟᱨᱚᱱ ᱛᱮ ᱡᱟᱦᱟᱸ ᱛᱤᱱᱟᱹᱜ ᱜᱮ ᱟᱵᱫᱟ ᱵᱮᱱᱟᱜ ᱠᱟᱱᱟ, ᱪᱮᱫ ᱪᱮᱫ ᱟᱵᱫᱟ ᱵᱮᱱᱟᱜᱼᱟ᱾ ᱛᱚ ᱠᱟᱛᱷᱟ ᱠᱟᱹᱴᱤᱡ ᱵᱚᱱ ᱵᱩᱡᱷᱟᱹᱣ ᱧᱟᱢ ᱞᱮᱜᱮ ᱠᱤ ᱠᱟᱨᱵᱚᱱ ᱰᱟᱭᱚᱠᱥᱟᱭᱤᱰ ᱡᱩᱫᱤ ᱵᱟᱛᱟᱵᱚᱨᱚᱱ ᱨᱮ ᱡᱟᱹᱥᱛᱤ ᱵᱮᱱᱟᱜᱼᱟ, ᱮᱱᱠᱷᱟᱡ ᱫᱷᱟᱹᱨᱛᱤ ᱞᱚᱞᱚᱜᱼᱟ, ᱭᱟ ᱡᱟᱦᱟᱸ ᱡᱟᱦᱟᱸ ᱜᱨᱤᱱ ᱦᱟᱣᱩᱥ ᱤᱯᱷᱮᱠᱴ ᱵᱮᱱᱟᱜ ᱠᱟᱱᱟ, ᱚᱱᱟ ᱜᱨᱤᱱ ᱦᱟᱣᱩᱥ ᱤᱯᱷᱮᱠᱴ ᱫᱟᱨᱟᱭ ᱛᱮ ᱫᱷᱟᱹᱨᱛᱤ ᱞᱚᱞᱚᱜ ᱠᱟᱱᱟ᱾ ᱚᱱᱟ ᱫᱷᱟᱹᱨᱛᱤ ᱞᱚᱞᱚᱜ ᱠᱷᱟᱡ ᱥᱟᱶᱛᱮ ᱫᱚᱨᱭᱟ ᱦᱚᱸ ᱞᱚᱞᱚᱜᱼᱟ᱾ ᱟᱨ ᱫᱚᱨᱭᱟ ᱞᱚᱞᱚ ᱫᱟᱨᱟᱭ ᱛᱮ ᱡᱟᱦᱟᱸ ᱜᱞᱮᱥᱤᱭᱟᱨ ᱨᱮᱱᱟᱜ ᱵᱚᱨᱚᱯᱷ ᱢᱮᱱᱟᱜᱼᱟ, ᱚᱱᱟ ᱯᱤᱜᱷᱞᱟᱹᱜ ᱠᱟᱱᱟ᱾ ᱚᱱᱟ ᱡᱩᱫᱤ ᱯᱤᱜᱷᱞᱟᱹᱜᱼᱟ, ᱮᱱᱠᱷᱟᱡ ᱡᱟᱦᱟᱸ ᱫᱚᱨᱭᱟ ᱨᱮᱱᱟᱜ ᱫᱟᱜ ᱨᱮᱱᱟᱜ ᱞᱮᱵᱮᱞ ᱢᱮᱱᱟᱜᱼᱟ, ᱚᱱᱟ ᱵᱟᱲᱦᱟᱜᱼᱟ᱾ ᱟᱨ ᱢᱟᱱ ᱞᱚ ᱱᱤᱭᱟᱹ ᱠᱟᱛᱷᱟ ᱵᱚᱱ ᱵᱩᱡᱷᱟᱹᱣ ᱧᱟᱢ ᱞᱮᱜᱮ ᱠᱤ ᱡᱩᱫᱤ ᱚᱱᱟ ᱥᱚᱢᱩᱱᱫᱨ ᱨᱮᱱᱟᱜ ᱡᱟᱦᱟᱸ ᱫᱚᱨᱭᱟ ᱨᱮᱱᱟᱜ ᱫᱟᱜ ᱢᱮᱱᱟᱜᱼᱟ, ᱚᱱᱟ ᱡᱩᱫᱤ ᱞᱚᱞᱚᱜᱼᱟ, ᱵᱷᱟᱵᱽ ᱵᱮᱱᱟᱜᱼᱟ, ᱚᱱᱟ ᱵᱷᱟᱵᱽ ᱵᱮᱱᱟᱜ ᱠᱷᱟᱡ ᱵᱷᱟᱵᱽ ᱪᱮᱛᱟᱱ ᱥᱮᱫ ᱪᱟᱞᱟᱜᱼᱟ᱾ ᱚᱱᱟ ᱵᱷᱟᱵᱽ ᱪᱮᱛᱟᱱ ᱪᱟᱞᱟᱜ ᱠᱷᱟᱡ ᱚᱱᱟ ᱵᱟᱫᱚᱞ ᱨᱮᱱᱟᱜ ᱨᱩᱯ ᱮ ᱵᱮᱱᱟᱣ ᱫᱟᱲᱮᱭᱟᱜᱼᱟ᱾ ᱡᱟᱦᱟᱸ ᱛᱤᱱᱟᱹᱜ ᱜᱮ ᱱᱚᱣᱟ ᱡᱟᱦᱟᱸ ᱯᱨᱚᱥᱮᱥ ᱵᱮᱱᱟᱜ ᱠᱟᱱᱟ, ᱡᱟᱦᱟᱸ ᱫᱚᱨᱭᱟ ᱨᱮᱱᱟᱜ ᱫᱟᱜ ᱞᱚᱞᱚᱜ ᱠᱟᱱᱟ, ᱵᱷᱟᱵᱽ ᱵᱮᱱᱟᱜ ᱠᱟᱱᱟ ᱟᱨ ᱵᱟᱫᱚᱞ ᱵᱮᱱᱟᱜ ᱠᱟᱱᱟ, ᱱᱚᱣᱟ ᱯᱨᱚᱥᱮᱥ ᱫᱟᱨᱟᱭ ᱛᱮ ᱥᱟᱭᱠᱞᱳᱱ ᱞᱮᱠᱟᱱᱟᱜ ᱡᱟᱦᱟᱸ ᱟᱵᱫᱟ ᱵᱮᱱᱟᱜᱼᱟ᱾ ᱦᱟᱞ ᱯᱷᱤᱞᱦᱟᱞ ᱡᱟᱦᱟᱸ ᱵᱚᱱ ᱠᱷᱚᱵᱚᱨ ᱵᱚᱱ ᱟᱸᱡᱚᱢ ᱞᱮᱫ ᱛᱟᱦᱮᱸᱜᱼᱟ 16 ᱡᱩᱱ ᱨᱮ ᱠᱤ ᱨᱟᱡᱚᱥᱛᱷᱟᱱ ᱨᱮ ᱥᱟᱭᱠᱞᱳᱱ ᱦᱮᱡ ᱞᱮᱱᱟ, ᱱᱚᱣᱟ ᱫᱚ ᱱᱚᱣᱟ ᱠᱟᱨᱵᱚᱱ ᱫᱟᱨᱟᱭ ᱛᱮ ᱠᱟᱱᱟ, ᱭᱟᱱᱤ ᱠᱤ ᱜᱨᱤᱱ ᱦᱟᱣᱩᱥ ᱤᱯᱷᱮᱠᱴ ᱫᱟᱨᱟᱭ ᱛᱮ ᱱᱚᱣᱟ ᱥᱟᱭᱠᱞᱳᱱ ᱵᱮᱱᱟᱣ ᱠᱟᱱᱟ᱾ ᱡᱟᱦᱟᱸ ᱛᱤᱱᱟᱹᱜ ᱜᱮ ᱟᱵᱚ ᱱᱤᱛᱚᱜ ᱵᱚᱱ ᱧᱮᱞᱮᱜᱼᱟ, ᱡᱟᱦᱟᱸ ᱛᱤᱱᱟᱹᱜ ᱜᱮ ᱵᱤᱢᱟᱨᱤ, ᱡᱮᱥᱮ ᱯᱮᱱᱰᱮᱢᱤᱠ ᱦᱟᱞᱚᱛ ᱛᱟᱦᱮᱸ ᱞᱮᱱᱟ, ᱯᱮᱱᱰᱮᱢᱤᱠ ᱭᱟᱱᱤ ᱠᱤ ᱠᱳᱨᱳᱱᱟ ᱛᱟᱦᱮᱸ ᱞᱮᱱᱟ, ᱡᱟᱦᱟᱸ ᱛᱤᱱᱟᱹᱜ ᱜᱮ ᱣᱟᱛᱟᱵᱚᱨᱚᱱ ᱪᱮᱧᱡᱽ ᱤᱫᱤᱜ ᱠᱟᱱᱟ ᱥᱮ, ᱥᱟᱭᱠᱞᱳᱱ ᱵᱮᱱᱟᱜ ᱠᱟᱱᱟ, ᱦᱤᱴᱥ ᱣᱮᱵᱷ ᱵᱮᱱᱟᱜ ᱠᱟᱱᱟ, ᱦᱮᱵᱷᱤ ᱨᱮᱱᱯᱷᱚᱞ ᱵᱮᱱᱟᱜ ᱠᱟᱱᱟ, ᱡᱮᱥᱮ ᱟᱨᱚ ᱢᱤᱫᱴᱤᱡ ᱱᱚᱝᱠᱟ ᱵᱚᱱ ᱟᱸᱡᱚᱢ ᱵᱟᱲᱟ ᱟᱠᱟᱫᱼᱟ ᱠᱤ ᱢᱟᱝᱠᱤ ᱯᱚᱠᱥ ᱦᱮᱡ ᱞᱮᱱ ᱛᱟᱦᱮᱸᱫ ᱵᱤᱢᱟᱨᱤ᱾ ᱡᱟᱦᱟᱸ ᱡᱩᱫᱤ ᱠᱞᱟᱭᱢᱮᱴ ᱪᱮᱧᱡᱚᱜᱼᱟ, ᱭᱟᱱᱤ ᱠᱤ ᱜᱨᱤᱱ ᱦᱟᱣᱩᱥ ᱤᱯᱷᱮᱠᱴ ᱡᱩᱫᱤ ᱵᱚᱫᱚᱞᱚᱜᱼᱟ ᱭᱟ ᱛᱚ ᱜᱟᱲᱵᱟᱲᱚᱜᱼᱟ, ᱠᱞᱟᱭᱢᱮᱴ ᱪᱮᱧᱡᱚᱜᱼᱟ, ᱠᱞᱟᱭᱢᱮᱴ ᱡᱩᱫᱤ ᱪᱮᱧᱡᱚᱜᱼᱟ, ᱟᱹᱰᱤᱜᱟᱱ ᱵᱤᱢᱟᱨᱤ ᱵᱮᱱᱟᱜᱼᱟ, ᱥᱟᱭᱠᱞᱳᱱ ᱞᱮᱠᱟᱱᱟᱜ ᱡᱟᱦᱟᱸ ᱟᱵᱫᱟ ᱵᱮᱱᱟᱜᱼᱟ, ᱟᱹᱰᱤᱜᱟᱱ ᱡᱟᱦᱟᱸ ᱛᱤᱱᱟᱹᱜ ᱰᱤᱡᱟᱥᱴᱟᱨ ᱵᱮᱱᱟᱜ ᱠᱟᱱᱟ, ᱱᱮᱜᱼᱮ ᱱᱤᱭᱟᱹ ᱠᱟᱨᱚᱱ, ᱭᱟᱱᱤ ᱠᱤ ᱠᱟᱨᱵᱚᱱ ᱡᱩᱫᱤ ᱡᱟᱹᱥᱛᱤ ᱡᱩᱞᱩᱜᱼᱟ, ᱞᱚᱞᱚᱜᱼᱟ, ᱱᱮᱜᱼᱮ ᱱᱤᱭᱟᱹ ᱠᱚ ᱠᱟᱨᱚᱱ ᱵᱮᱱᱟᱜ ᱠᱟᱱᱟ᱾ ᱡᱟᱦᱟᱸ ᱛᱤᱱᱟᱹᱜ ᱜᱮ ᱟᱵᱫᱟ ᱵᱮᱱᱟᱜ ᱠᱟᱱᱟ, ᱥᱚᱵᱥᱮ ᱵᱟᱲᱟ ᱠᱟᱨᱵᱚᱱ ᱜᱮᱥ ᱠᱟᱱᱟ᱾ ᱠᱟᱨᱵᱚᱱ ᱜᱮᱥ ᱫᱟᱨᱟᱭ ᱛᱮ ᱡᱟᱦᱟᱸ ᱛᱤᱱᱟᱹᱜ ᱜᱮ ᱠᱞᱟᱭᱢᱮᱴ ᱪᱮᱧᱡᱽ ᱵᱮᱱᱟᱜ ᱠᱟᱱᱟ, ᱜᱞᱳᱵᱟᱞ ᱣᱟᱨᱢᱤᱝ ᱵᱮᱱᱟᱜ ᱠᱟᱱᱟ᱾ ᱞᱮᱠᱤᱱ ᱱᱚᱣᱟ ᱜᱞᱳᱵᱟᱞ ᱣᱟᱨᱢᱤᱝ ᱫᱚ ᱪᱮᱫ ᱞᱮᱠᱟ ᱵᱚᱱ ᱵᱚᱱᱫᱚ ᱫᱟᱲᱮᱭᱟᱜᱼᱟ, ᱥᱮ ᱱᱚᱣᱟ ᱵᱚᱱ ᱠᱚᱢ ᱦᱚᱸᱵᱚᱱ ᱫᱟᱲᱮᱭᱟᱜᱼᱟ? ᱡᱟᱦᱟᱸ ᱛᱤᱱᱟᱹᱜ ᱜᱞᱳᱵᱟᱞ ᱣᱟᱨᱢᱤᱝ ᱦᱤᱡᱩᱜ ᱠᱟᱱᱟ, ᱵᱚᱱᱫᱚ ᱨᱮᱱᱟᱜ ᱫᱚ ᱠᱳᱭ ᱥᱚᱞᱤᱭᱩᱥᱚᱱ ᱵᱟᱹᱪᱩᱜᱼᱟ, ᱞᱮᱠᱤᱱ ᱱᱚᱣᱟ ᱵᱚᱱ ᱠᱚᱢ ᱫᱟᱲᱮᱭᱟᱜᱼᱟ᱾ ᱡᱮᱥᱮ ᱡᱟᱦᱟᱸ ᱛᱤᱱᱟᱹᱜ ᱜᱮ ᱠᱚᱭᱞᱟ ᱵᱚᱱ ᱤᱥᱛᱮᱢᱟᱞᱟ, ᱠᱚᱭᱞᱟ, ᱯᱮᱴᱨᱳᱞ, ᱱᱮᱪᱟᱨᱟᱞ ᱜᱮᱥ ᱭᱟ ᱛᱚ ᱰᱤᱡᱮᱞ, ᱡᱟᱦᱟᱸ ᱛᱤᱱᱟᱹᱜ ᱜᱮᱵᱚᱱ ᱤᱥᱛᱮᱢᱟᱞᱟ, ᱱᱚᱣᱟ ᱡᱟᱭᱜᱟ ᱨᱮ ᱠᱞᱤᱱ ᱮᱱᱟᱨᱡᱤ ᱵᱚᱱ ᱤᱥᱛᱮᱢᱟᱞᱟ᱾ ᱠᱞᱤᱱ ᱮᱱᱟᱨᱡᱤ ᱡᱮᱥᱮ ᱦᱩᱭᱱᱟ ᱥᱳᱞᱟᱨ ᱯᱮᱱᱮᱞ, ᱥᱳᱞᱟᱨ ᱤᱞᱮᱠᱴᱨᱤᱥᱤᱴᱤ, ᱡᱟᱦᱟᱸ ᱥᱳᱞᱟᱨ ᱨᱮᱱᱟᱜ ᱤᱞᱮᱠᱴᱨᱤᱥᱤᱴᱤ ᱵᱮᱱᱟᱜᱼᱟ, ᱚᱱᱟ ᱵᱚᱱ ᱤᱥᱛᱮᱢᱟᱞᱟ᱾ ᱡᱮᱥᱮ ᱯᱟᱵᱽᱞᱤᱠ ᱴᱨᱟᱱᱥᱯᱳᱨᱴ ᱨᱮ ᱤᱞᱮᱠᱴᱨᱤᱠᱮᱞ ᱵᱷᱮᱦᱤᱠᱚᱞ ᱵᱚᱱ ᱵᱮᱱᱟᱣᱟ, ᱡᱟᱦᱟᱸ ᱛᱤᱱᱟᱹᱜ ᱜᱟᱹᱰᱤ ᱵᱮᱱᱟᱜᱼᱟ ᱤᱞᱮᱠᱴᱨᱤᱠᱮᱞ ᱜᱟᱹᱰᱤ, ᱡᱮᱥᱮ ᱤᱞᱮᱠᱴᱨᱤᱠᱮᱞ ᱣᱟᱞᱟ ᱥᱠᱩᱴᱤ ᱵᱚᱱ ᱱᱮᱛᱟᱨ ᱵᱚᱱ ᱧᱮᱞ ᱫᱟᱲᱮᱭᱟᱜ ᱠᱟᱱᱟ, ᱭᱟ ᱛᱚ ᱚᱴᱳ ᱵᱚᱱ ᱧᱮᱞ ᱫᱟᱲᱮᱭᱟᱜ ᱠᱟᱱᱟ, ᱢᱤᱫᱴᱤᱡ ᱦᱩᱭᱱᱟ CNG ᱣᱟᱞᱟ ᱦᱩᱭᱱᱟ ᱚᱴᱳ, ᱱᱤᱭᱟᱹ ᱠᱚ ᱨᱤᱯᱞᱮᱥ ᱟᱵᱚᱱ, ᱭᱟᱱᱤ ᱠᱤ ᱡᱟᱦᱟᱸ ᱛᱤᱱᱟᱹᱜ ᱯᱮᱴᱨᱳᱞ ᱭᱟ ᱛᱚ ᱰᱤᱡᱮᱞ ᱨᱮᱱᱟᱜ ᱢᱮᱱᱟᱜᱼᱟ, ᱚᱱᱟ ᱠᱚᱵᱚᱱ ᱵᱚᱫᱚᱞ ᱠᱟᱛᱮᱫ ᱤᱞᱮᱠᱴᱨᱤᱥᱤᱴᱤ ᱣᱟᱞᱟ ᱵᱚᱱ ᱵᱮᱱᱟᱣᱟ᱾ ᱮᱱᱠᱷᱟᱡ ᱠᱞᱤᱱ ᱡᱟᱦᱟᱸ ᱯᱚᱞᱤᱭᱩᱥᱚᱱ ᱛᱟᱦᱮᱱᱟ, ᱯᱩᱨᱟᱹ ᱥᱟᱯᱷᱟ ᱛᱟᱦᱮᱱᱟ, ᱯᱚᱞᱤᱭᱩᱥᱚᱱ ᱵᱟᱭ ᱵᱮᱱᱟᱜᱼᱟ᱾ ᱟᱨ ᱡᱟᱦᱟᱸ ᱛᱤᱱᱟᱹᱜ ᱜᱮ ᱵᱟᱝ ᱟᱵᱚᱱ ᱫᱟᱨᱮ ᱵᱚᱱ ᱜᱷᱟᱹᱲᱤᱡᱮᱜᱼᱟ, ᱨᱳᱰ ᱵᱮᱱᱟᱣᱮᱜᱼᱟ ᱵᱚᱱ, ᱥᱮᱬᱟ ᱥᱮᱬᱟ ᱨᱳᱰ, ᱡᱩᱫᱤ ᱡᱟᱦᱟᱸ ᱛᱤᱱᱟᱹᱜ ᱫᱟᱨᱮ ᱵᱚᱱ, ᱡᱮᱥᱮ ᱢᱤᱫᱴᱤᱡ ᱫᱟᱨᱮ ᱵᱚᱱ ᱜᱷᱟᱹᱲᱤᱡᱮᱜᱼᱟ, ᱮᱱᱠᱷᱟᱡ ᱚᱱᱟ ᱫᱟᱨᱮ ᱡᱟᱭᱜᱟ ᱨᱮ ᱵᱟᱨᱭᱟ ᱫᱟᱨᱮ ᱵᱚᱱ ᱨᱚᱦᱚᱭᱟ, ᱮᱱᱠᱷᱟᱡ ᱱᱚᱣᱟ ᱡᱟᱦᱟᱸ ᱫᱟᱨᱮ ᱠᱚ ᱰᱷᱮᱨᱚᱜᱼᱟ, ᱮᱱᱠᱷᱟᱡ ᱠᱟᱨᱵᱚᱱ ᱜᱮᱥ ᱮ ᱡᱚᱢᱟᱭ ᱟᱨ ᱚᱠᱥᱤᱡᱮᱱ ᱮ ᱵᱮᱱᱟᱣᱟ, ᱟᱨ ᱚᱱᱟ ᱫᱟᱨᱟᱭ ᱛᱮ ᱡᱟᱦᱟᱸ ᱜᱨᱤᱱ ᱦᱟᱣᱩᱥ ᱤᱯᱷᱮᱠᱴ ᱢᱮᱱᱟᱜᱼᱟ, ᱚᱱᱟ ᱵᱮᱞᱮᱱᱥ ᱛᱟᱦᱮᱱᱟ᱾ ᱟᱨ ᱢᱤᱫᱴᱤᱡ ᱡᱤᱱᱤᱥ ᱦᱩᱭᱩᱜ ᱠᱟᱱᱟ, ᱡᱟᱦᱟᱸ ᱛᱤᱱᱟᱹᱜ ᱜᱮ ᱤᱱᱴᱟᱨᱱᱮᱥᱱᱟᱞ ᱞᱮᱵᱮᱞ, ᱭᱟᱱᱤ ᱡᱟᱦᱟᱸ ᱛᱤᱱᱟᱹᱜ ᱜᱮ ᱫᱮᱥ ᱢᱮᱱᱟᱜᱼᱟ, ᱵᱤᱫᱮᱥ ᱠᱚ ᱡᱟᱦᱟᱸ ᱛᱤᱱᱟᱹᱜ ᱜᱮᱠᱚ ᱢᱮᱱᱟᱜ ᱠᱚᱣᱟ, ᱩᱱᱠᱩ ᱥᱟᱶ ᱢᱤᱫᱴᱤᱡ ᱮᱜᱽᱨᱤᱢᱮᱱᱴ ᱵᱮᱱᱟᱣ ᱦᱩᱭᱩᱜᱼᱟ ᱠᱤ ᱡᱟᱦᱟᱸ ᱛᱤᱱᱟᱹᱜ ᱜᱞᱳᱵᱟᱞ ᱣᱟᱨᱢᱤᱝ ᱦᱩᱭᱩᱜ ᱠᱟᱱᱟ, ᱚᱱᱟ ᱠᱚ ᱠᱚᱢ ᱞᱟᱹᱜᱤᱫ ᱛᱮ ᱪᱮᱫ ᱪᱮᱫ ᱥᱴᱮᱯ ᱵᱚᱱ ᱫᱚᱨᱠᱟᱨᱚᱜᱼᱟ, ᱚᱱᱟ ᱥᱴᱮᱯ ᱠᱟᱹᱢᱤ ᱫᱚᱨᱠᱟᱨ᱾ ᱡᱩᱫᱤ ᱱᱤᱭᱟᱹ ᱠᱚ ᱡᱤᱱᱤᱥ ᱵᱚᱱ ᱠᱟᱹᱢᱤᱭᱟ, ᱮᱱᱠᱷᱟᱡ ᱡᱟᱦᱟᱸ ᱜᱞᱳᱵᱟᱞ ᱣᱟᱨᱢᱤᱝ ᱨᱮᱱᱟᱜ ᱡᱟᱦᱟᱸ ᱛᱤᱱᱟᱹᱜ ᱜᱮ ᱰᱤᱡᱟᱥᱴᱟᱨ ᱭᱟ ᱛᱚ ᱡᱟᱦᱟᱸ ᱛᱤᱱᱟᱹᱜ ᱜᱮ ᱟᱵᱫᱟ ᱵᱮᱱᱟᱜ ᱠᱟᱱᱟ, ᱱᱚᱣᱟ ᱠᱚ ᱠᱚᱢ ᱫᱟᱲᱮᱭᱟᱜᱼᱟ᱾ ᱥᱳ ᱡᱚᱦᱟᱨ ᱡᱚᱦᱟᱨ ᱜᱮ, ᱛᱮᱦᱮᱧᱟᱜ ᱵᱷᱤᱰᱤᱭᱳ ᱫᱚ ᱱᱚᱣᱟ ᱫᱷᱟᱹᱨᱤᱡ ᱜᱮ᱾ ᱟᱨ ᱡᱩᱫᱤ ᱱᱚᱣᱟ ᱵᱷᱤᱰᱤᱭᱳ ᱯᱮ ᱠᱩᱥᱤ ᱟᱠᱟᱫ ᱠᱷᱟᱱ, ᱞᱟᱭᱤᱠ ᱯᱮ, ᱥᱮᱭᱟᱨ ᱯᱮ ᱟᱵᱚᱱ ᱨᱮᱱ ᱯᱷᱨᱮᱱᱰ ᱟᱨ ᱯᱷᱮᱢᱤᱞᱤ ᱴᱷᱮᱱ, ᱛᱟᱠᱤ ᱱᱚᱣᱟ ᱜᱞᱳᱵᱟᱞ ᱣᱟᱨᱢᱤᱝ ᱵᱟᱨᱮ ᱛᱮᱠᱚ ᱴᱷᱤᱠᱟᱹ ᱧᱟᱢ ᱞᱮᱜᱮ ᱠᱤ ᱮᱠᱪᱩᱭᱮᱞᱤ ᱜᱞᱳᱵᱟᱞ ᱣᱟᱨᱢᱤᱝ ᱛᱮ ᱪᱮᱫ ᱦᱩᱭᱩᱜ ᱠᱟᱱᱟ, ᱪᱮᱫ ᱪᱮᱫ ᱠᱟᱨᱚᱱ ᱵᱮᱱᱟᱜ ᱠᱟᱱᱟ, ᱡᱟᱦᱟᱸ ᱛᱤᱱᱟᱹᱜ ᱜᱮ ᱟᱵᱫᱟ ᱵᱮᱱᱟᱜ ᱠᱟᱱᱟ, ᱪᱮᱫ ᱪᱮᱫ ᱠᱟᱨᱚᱱ ᱛᱮ ᱵᱮᱱᱟᱜ ᱠᱟᱱᱟ, ᱩᱱᱠᱩ ᱠᱚ ᱴᱷᱤᱠᱟᱹ ᱧᱟᱢᱟ᱾ ᱥᱳ ᱛᱮᱦᱮᱧᱟᱜ ᱵᱷᱤᱰᱤᱭᱳ ᱫᱚ ᱱᱚᱣᱟ ᱫᱷᱟᱹᱨᱤᱡ ᱜᱮ, ᱟᱨᱚ ᱢᱤᱫᱴᱤᱡ ᱱᱟᱣᱟ ᱵᱷᱤᱰᱤᱭᱳ ᱨᱮᱵᱚᱱ ᱧᱟᱯᱟᱢᱟ᱾ ᱡᱚᱦᱟᱨ ᱡᱚᱦᱟᱨ᱾